ᱥᱟᱹᱜᱩᱱ ᱡᱚᱦᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱱᱚᱰᱮ ᱜᱟᱹᱪᱷᱤ ᱞᱮ ᱛᱩᱫ ᱮᱫ ᱠᱟᱱᱟ ᱟᱨ ᱟᱞᱮ ᱥᱮᱫ ᱟᱹᱰᱤ ᱠᱟᱡᱟᱠ ᱮ ᱥᱤᱛᱩᱝ ᱫᱟ᱾ ᱱᱤᱭᱟᱹ ᱵᱟᱨ ᱫᱟᱜ ᱵᱟᱹᱱᱩᱜᱼᱟ, ᱛᱚ ᱚᱱᱟ ᱠᱷᱟᱹᱛᱤᱨ ᱛᱮ ᱴᱟᱭᱤᱢ ᱢᱚᱛᱚ ᱨᱚᱦᱚᱭ ᱵᱟᱝ ᱦᱩᱭ ᱠᱟᱱᱟ᱾ ᱛᱚ ᱱᱚᱰᱮ ᱯᱮ ᱦᱚᱲ ᱜᱟᱹᱪᱷᱤ ᱞᱮ ᱛᱩᱫ ᱮᱫ ᱠᱟᱱᱟ ᱟᱨ ᱞᱚᱥᱚᱫ ᱟᱠᱟᱫᱟ ᱠᱚ, ᱛᱷᱚᱲᱟ ᱛᱷᱚᱲᱟᱭ ᱫᱟᱜ ᱠᱟᱫᱟ᱾ ᱛᱚ ᱟᱥᱛᱮ ᱟᱥᱛᱮ ᱛᱮᱞᱮ ᱛᱩᱫ ᱡᱟᱣᱨᱟᱭᱮᱫᱟ᱾ ᱛᱚ ᱱᱚᱰᱮ ᱡᱮ ᱴᱟᱭᱤᱢ ᱨᱮ ᱨᱚᱦᱚᱭ ᱨᱮᱱᱟᱜ, ᱥᱮᱴᱟ ᱠᱷᱚᱱ ᱴᱟᱭᱤᱢ ᱚᱵᱷᱟᱨ ᱠᱟᱱᱟ, ᱪᱮᱫᱟᱜ ᱥᱮ ᱟᱭᱢᱟ ᱫᱤᱱ ᱞᱟᱦᱟᱨᱮ ᱨᱚᱦᱚᱭ ᱨᱮᱱᱟᱜ ᱫᱚᱨᱠᱟᱨ ᱛᱟᱦᱮᱸ ᱠᱟᱱᱟ ᱜᱟᱹᱪᱷᱤ᱾ ᱛᱚ ᱱᱚᱰᱮ ᱜᱟᱹᱪᱷᱤ ᱯᱨᱟᱭ ᱯᱮ ᱫᱤᱱ ᱞᱮ ᱛᱩᱫ ᱠᱮᱫᱟ᱾ ᱟᱨ ᱱᱩᱠᱩ ᱠᱟᱹᱴᱤᱡ ᱠᱟᱹᱴᱤᱡ ᱜᱤᱫᱽᱨᱟᱹ ᱧᱮᱞ ᱠᱚᱯᱮ ᱛᱤᱱᱟᱹᱜ ᱠᱟᱡᱟᱠ ᱠᱚ ᱠᱟᱹᱢᱤ ᱜᱚᱲᱚᱜ ᱠᱟᱱᱟ᱾ ᱛᱚ ᱠᱷᱮᱛ ᱥᱮᱫ ᱪᱟᱞᱟᱜ ᱦᱩᱭᱩᱜᱼᱟ ᱛᱩᱫ ᱵᱟᱲᱟ ᱠᱟᱛᱮ᱾ ᱛᱚ ᱱᱚᱜᱼᱚᱭ ᱱᱤᱛᱚᱜ 1:30ᱴᱟ ᱛᱷᱮᱠᱮ ᱯᱨᱟᱭ 2ᱴᱟ ᱵᱟᱡᱟᱜ ᱠᱟᱱᱟ, ᱚᱱᱟ ᱴᱟᱭᱤᱢ ᱤᱧ ᱪᱟᱞᱟᱜ ᱠᱟᱱᱟ ᱠᱷᱮᱛ ᱥᱮᱫ ᱟᱨ ᱜᱟᱹᱪᱷᱤ ᱠᱚ ᱤᱫᱤ ᱞᱟᱦᱟ ᱟᱠᱟᱫᱟ᱾ ᱛᱚ ᱛᱤᱦᱤᱧ ᱵᱚᱞᱮ ᱨᱚᱦᱚᱭ ᱨᱮᱱᱟᱜ ᱠᱟᱛᱷᱟ ᱢᱮᱱᱟᱜᱼᱟ, ᱟᱨ ᱤᱧ ᱫᱚ ᱡᱮᱦᱮᱛᱩ ᱵᱟᱹᱧ ᱨᱚᱦᱚᱭᱮᱫᱟ, ᱪᱮᱫᱟᱜ ᱥᱮ ᱚᱲᱟᱜ ᱨᱮᱦᱚᱸ ᱛᱟᱦᱮᱱ ᱞᱟᱜᱟᱜᱼᱟ᱾ ᱛᱚ ᱱᱤᱛᱚᱜ ᱱᱚᱜᱼᱚᱭ ᱤᱧ ᱪᱟᱞᱟᱜ ᱠᱟᱱᱟ, ᱧᱮᱞᱮᱫ ᱠᱟᱱ ᱜᱮᱭᱟ ᱯᱮ ᱛᱤᱱᱟᱹᱜ ᱠᱟᱡᱟᱠ ᱮ ᱥᱤᱛᱩᱝ ᱠᱟᱫᱟ᱾ ᱛᱚ ᱟᱞᱮ ᱥᱮᱫ ᱫᱚ ᱱᱤᱭᱟᱹ ᱵᱟᱨ ᱫᱚ ᱟᱹᱰᱤ ᱠᱟᱡᱟᱠ ᱜᱮ ᱥᱤᱛᱩᱝ ᱫᱟ᱾ ᱫᱟᱜ ᱵᱟᱝᱛᱮ ᱟᱹᱰᱤ ᱟᱭᱢᱟ ᱫᱤᱱ ᱞᱮᱴ ᱟᱠᱟᱱᱟ ᱨᱚᱦᱚᱭ᱾ ᱟᱨ ᱱᱚᱜᱼᱚᱭ ᱠᱷᱮᱛ ᱤᱧ ᱦᱮᱡ ᱛᱤᱭᱟᱹᱜ ᱠᱟᱱᱟ᱾ ᱟᱨ ᱱᱚᱰᱮᱧ ᱧᱮᱞᱮᱫ ᱠᱚᱣᱟ ᱱᱤᱛ ᱦᱚᱸ ᱡᱚᱱ ᱵᱟᱠᱚ ᱦᱮᱡ ᱠᱟᱱᱟ᱾ ᱟᱨ ᱱᱚᱜᱼᱚᱭ ᱱᱚᱰᱮ ᱜᱟᱹᱪᱷᱤ ᱞᱮ ᱯᱟᱥᱱᱟᱣ ᱠᱟᱫᱟ᱾ ᱛᱚ ᱱᱚᱜᱼᱚᱭ ᱱᱚᱣᱟ ᱯᱟᱥᱮ ᱨᱮᱯᱮ ᱧᱮᱞᱮᱫ ᱠᱟᱱ ᱜᱮᱭᱟ ᱜᱚᱴᱟ ᱠᱚ ᱥᱤ ᱠᱟᱜᱼᱟ᱾ ᱛᱚ ᱠᱤᱪᱷᱩ ᱠᱤᱪᱷᱩ ᱡᱟᱭᱜᱟ ᱨᱮ ᱥᱤ ᱵᱟᱹᱠᱤ ᱢᱮᱱᱟᱜᱼᱟ᱾ ᱛᱚ ᱯᱨᱟᱭ ᱠᱷᱮᱛ ᱨᱮ 3 ᱛᱷᱮᱠᱮ 3.5 ᱜᱷᱚᱱᱴᱟᱧ ᱛᱟᱦᱮᱸ ᱠᱟᱱᱟ, ᱛᱟᱦᱚᱸ ᱡᱚᱱ ᱵᱟᱠᱚ ᱦᱮᱡ ᱞᱮᱱᱟ᱾ ᱛᱚ ᱟᱹᱰᱤ ᱠᱟᱡᱟᱠ ᱥᱤᱛᱩᱝ ᱠᱟᱱᱟ, ᱚᱥᱛᱷᱤᱨ ᱜᱮ ᱟᱹᱭᱠᱟᱹᱜ ᱠᱟᱱᱟ᱾ ᱛᱚ ᱱᱚᱣᱟ ᱠᱚᱨᱮ ᱮᱠᱴᱩ ᱫᱟᱬᱟ ᱵᱟᱲᱟ ᱠᱟᱛᱮ ᱚᱲᱟᱜ ᱤᱧ ᱨᱩᱣᱟᱹᱲ ᱠᱟᱱᱟ᱾ ᱛᱚ ᱡᱟᱭᱜᱟ ᱡᱟᱭᱜᱟ ᱛᱮᱠᱚ ᱨᱚᱦᱚᱭ ᱠᱟᱫᱟ ᱟᱨ ᱡᱟᱭᱜᱟ ᱡᱟᱭᱜᱟ ᱛᱮᱫᱚ ᱵᱟᱠᱚ ᱨᱚᱦᱚᱭ ᱠᱟᱫᱟ᱾ ᱟᱨ ᱱᱚᱣᱟ ᱯᱟᱥᱮ ᱨᱮ ᱢᱤᱫᱴᱮᱱ ᱫᱤᱠᱩ ᱨᱮᱱ ᱟᱨᱦᱚᱸ ᱱᱤᱛ ᱩᱛᱟᱹᱨ ᱡᱚᱱ ᱠᱚ ᱦᱮᱡ ᱟᱠᱟᱱᱟ᱾ ᱟᱨ ᱤᱧ ᱫᱚ ᱢᱤᱫᱴᱮᱱ ᱫᱟᱨᱮ ᱵᱩᱴᱟᱹ ᱨᱮ ᱢᱤᱱᱟᱹᱧᱟ, ᱪᱮᱫᱟᱜ ᱥᱮ ᱟᱹᱰᱤ ᱠᱟᱡᱟᱠ ᱥᱤᱛᱩᱝ᱾ ᱱᱚᱜᱼᱚᱭ ᱛᱤᱱᱟᱹᱜ ᱠᱟᱡᱟᱠ ᱮ ᱥᱤᱛᱩᱝ ᱠᱟᱫᱟ᱾ ᱟᱨ ᱱᱚᱰᱮ ᱢᱤᱫᱴᱮᱱ ᱫᱟᱨᱮ ᱢᱮᱱᱟᱜᱼᱟ ᱵᱟᱜᱟᱱ ᱨᱮᱱᱟᱜ, ᱚᱱᱟ ᱩᱢᱩᱞ ᱞᱟᱹᱜᱤᱫ ᱤᱧ ᱦᱮᱡ ᱠᱟᱱᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱢᱚᱡᱽ ᱯᱮ ᱟᱹᱭᱠᱟᱹᱣ ᱞᱮᱠᱷᱟᱡ ᱢᱤᱫᱴᱮᱡ ᱞᱟᱭᱤᱠ ᱯᱮ ᱮᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾